ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱡ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ, ᱡᱟᱦᱟᱸ ᱫᱚᱠᱚ ᱢᱮᱛᱟᱜᱼᱟ ᱫᱮᱵᱤ ᱢᱮᱞᱟ᱾ ᱦᱮᱸ ᱜᱟᱛᱮ ᱠᱚ, ᱥᱟᱹᱨᱤ ᱥᱟᱹᱨᱤ ᱫᱮᱵᱤ ᱢᱮᱞᱟ᱾ ᱟᱜᱟᱨ ᱟᱯᱮ ᱨᱮᱱ ᱜᱟᱨᱞᱯᱷᱨᱮᱱᱰ ᱠᱚ ᱥᱟᱺᱜᱤᱧ ᱥᱟᱺᱜᱤᱧ ᱨᱮ ᱦᱮᱱᱟᱜ ᱯᱮᱭᱟ, ᱭᱟ ᱯᱷᱤᱨ ᱵᱚᱭᱯᱷᱨᱮᱱᱰ ᱠᱚ ᱥᱟᱺᱜᱤᱧ ᱥᱟᱺᱜᱤᱧ ᱨᱮ ᱦᱮᱱᱟᱜ ᱠᱚ ᱛᱟᱯᱮᱭᱟ, ᱟᱯᱮ ᱠᱟᱹᱦᱤ ᱱᱟ ᱠᱟᱹᱦᱤ ᱫᱮᱵᱤ ᱢᱮᱞᱟ ᱧᱮᱞ ᱧᱮᱯᱮᱞ ᱞᱟᱥᱟᱲ ᱦᱟᱜ ᱛᱮ ᱟᱯᱮ ᱩᱱᱠᱩ ᱜᱟᱨᱞᱯᱷᱨᱮᱱᱰ ᱥᱟᱶ ᱯᱮ ᱧᱟᱯᱟᱢᱚᱜ ᱠᱟᱱᱟ ᱟᱨ ᱯᱮ ᱧᱟᱯᱟᱢ ᱫᱟᱲᱮᱭᱟᱜ ᱠᱟᱱᱟ᱾ ᱛᱚ ᱟᱹᱰᱤ ᱢᱚᱡᱽ, ᱟᱹᱰᱤ ᱨᱟᱹᱥᱠᱟᱹ ᱜᱮᱭᱟ ᱱᱤᱭᱟᱹ ᱥᱮᱨᱮᱧ ᱫᱚ, ᱡᱟᱦᱟᱸ ᱫᱚ ᱫᱮᱵᱤ ᱢᱮᱞᱟ ᱠᱚ ᱢᱟᱱᱟᱣ ᱮᱫᱟ᱾ ᱥᱳ ᱟᱵᱚ ᱠᱚᱲᱟ ᱠᱩᱲᱤ, ᱰᱟᱺᱜᱩᱣᱟᱹ ᱠᱚᱲᱟ ᱠᱚ, ᱜᱟᱨᱞᱯᱷᱨᱮᱱᱰ ᱠᱚ ᱥᱟᱺᱜᱤᱧ ᱥᱟᱺᱜᱤᱧ ᱨᱮ ᱛᱟᱦᱮᱱ ᱠᱚ, ᱩᱱᱠᱩ ᱫᱮᱵᱤ ᱢᱮᱞᱟ ᱧᱮᱞ ᱞᱟᱥᱟᱲᱦᱮᱫ ᱛᱮᱵᱚᱱ ᱧᱟᱯᱟᱢᱮᱫ ᱠᱚᱣᱟ᱾ ᱛᱚ ᱡᱚᱛᱚ ᱠᱚᱲᱟ ᱠᱷᱚᱡ ᱭᱟ ᱯᱷᱤᱨ ᱡᱚᱛᱚ ᱠᱩᱲᱤ ᱠᱷᱚᱡ ᱭᱟ ᱯᱷᱤᱨ ᱡᱚᱛᱚ ᱥᱟᱸᱜᱟᱛ ᱠᱚᱲᱟ ᱠᱩᱲᱤ ᱠᱷᱚᱡ ᱨᱤᱠᱩᱭᱮᱥᱴ ᱛᱟᱦᱮᱱ ᱠᱟᱱᱟ, ᱟᱯᱮ ᱨᱮᱱ ᱥᱟᱸᱜᱟᱛ ᱠᱩᱲᱤ ᱠᱚ ᱥᱟᱺᱜᱤᱧ ᱨᱮ ᱦᱮᱱᱟᱜ ᱠᱚᱣᱟ, ᱟᱯᱮ ᱨᱮᱱ ᱜᱟᱨᱞᱯᱷᱨᱮᱱᱰ ᱠᱚ ᱥᱟᱺᱜᱤᱧ ᱨᱮ ᱦᱮᱱᱟᱜ ᱠᱚᱣᱟ, ᱡᱟᱹᱨᱩᱲ ᱥᱮ ᱡᱟᱹᱨᱩᱲ ᱱᱤᱭᱟᱹ ᱫᱮᱵᱤ ᱢᱮᱞᱟ ᱨᱮ ᱡᱟᱹᱨᱩᱲ ᱯᱮ ᱢᱟᱸᱜᱟᱣ ᱠᱚ ᱛᱟᱯᱮᱭᱟ᱾ ᱟᱨ ᱢᱟᱸᱜᱟᱣ ᱠᱟᱛᱮ ᱟᱯᱮ ᱩᱱᱠᱩ ᱡᱟᱹᱨᱩᱲ ᱧᱟᱯᱟᱢ ᱠᱟᱛᱮ ᱢᱤᱫ ᱡᱷᱚᱞᱟ ᱞᱟᱹᱰᱩ ᱡᱟᱹᱨᱩᱲ ᱯᱮ ᱮᱢᱟ ᱠᱚ ᱛᱟᱯᱮᱭᱟ᱾ ᱳᱠᱮ, ᱛᱚ ᱚᱱᱠᱟ ᱜᱮ ᱨᱳᱢᱟᱱᱴᱤᱠ ᱨᱳᱢᱟᱱᱴᱤᱠ ᱵᱟᱹᱲᱤᱭᱟᱹ ᱵᱟᱹᱲᱤᱭᱟᱹ ᱮᱞᱵᱟᱢ ᱵᱷᱤᱰᱤᱭᱳ ᱯᱮ ᱧᱟᱢ ᱫᱟᱲᱮᱭᱟᱜᱼᱟ ᱥᱤᱨᱯ ᱤᱧᱟᱹᱜ ᱤᱭᱩᱴᱩᱵᱽ ᱪᱮᱱᱮᱞ ᱨᱮᱜᱮ, ᱪᱮᱫᱟᱜ ᱥᱮ ᱱᱤᱭᱟᱹ ᱵᱷᱤᱰᱤᱭᱳ ᱨᱮ ᱡᱟᱫᱟ ᱥᱮ ᱡᱟᱫᱟ, ᱱᱤᱭᱟᱹ ᱪᱮᱱᱮᱞ ᱨᱮ ᱡᱟᱫᱟ ᱥᱮ ᱡᱟᱫᱟ ᱯᱨᱚᱢᱳᱴ ᱞᱟᱹᱜᱤᱫ ᱵᱚᱱ ᱟᱯᱞᱳᱰ ᱮᱫᱟ᱾ ᱳᱠᱮ, ᱥᱳ ᱜᱟᱛᱮ ᱠᱚ, ᱱᱤᱭᱟᱹ ᱵᱷᱤᱰᱤᱭᱳ ᱨᱮᱱ ᱢᱮᱱᱮᱡᱟᱨ ᱠᱤᱱ ᱨᱤᱠᱩᱭᱮᱥᱴ ᱟᱢᱟᱜ ᱵᱷᱤᱰᱤᱭᱳ ᱛᱷᱚᱲᱟ ᱥᱟ ᱦᱤᱡᱩᱜ ᱠᱮᱫᱟ, ᱤᱥᱠᱮ ᱞᱤᱭᱮ ᱥᱚᱨᱤ᱾ ᱟᱜᱟᱨ ᱜᱟᱞᱛᱤ ᱡᱟᱦᱟᱱᱟᱜ ᱮᱢ ᱵᱩᱡᱷᱟᱹᱣ ᱠᱷᱟᱱ ᱛᱚ ᱯᱞᱤᱡ ᱤᱧ ᱠᱚᱯᱤᱨᱟᱭᱤᱴ ᱥᱴᱨᱟᱭᱤᱠ ᱮᱢ ᱞᱟᱦᱟ ᱨᱮ ᱢᱤᱫ ᱫᱷᱟᱣ ᱪᱷᱳᱴᱟ ᱥᱟ ᱢᱮᱥᱮᱡᱽ ᱭᱟ ᱯᱷᱤᱨ ᱠᱚᱞ ᱤᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱛᱟᱢᱟ᱾ ᱳᱠᱮ, ᱟᱨ ᱦᱮᱸ ᱜᱟᱛᱮ ᱠᱚ, ᱱᱤᱭᱟᱹ ᱵᱷᱤᱰᱤᱭᱳ ᱤᱱᱟᱹᱜ ᱥᱮᱭᱟᱨ ᱯᱮ, ᱤᱱᱟᱹᱜ ᱥᱮᱭᱟᱨ ᱯᱮ, ᱡᱟᱦᱟᱸᱭ ᱰᱟᱺᱜᱩᱣᱟᱹ ᱵᱷᱟᱺᱜᱩᱣᱟᱹ ᱠᱚᱲᱟ ᱠᱚ ᱭᱟ ᱥᱟᱺᱜᱤᱧ ᱥᱟᱺᱜᱤᱧ ᱨᱮ ᱜᱟᱨᱞᱯᱷᱨᱮᱱᱰ ᱦᱮᱱᱟᱜ ᱠᱚᱣᱟ, ᱵᱟᱠᱚ ᱧᱟᱯᱟᱢ ᱫᱟᱲᱮᱭᱟᱠᱚ ᱠᱟᱱᱟ ᱟᱭᱢᱟ ᱫᱤᱱ ᱠᱷᱚᱱ, ᱩᱱᱠᱩ ᱫᱮᱵᱤ ᱢᱮᱞᱟ ᱨᱮ ᱵᱚᱞᱟᱣ ᱠᱟᱛᱮ ᱡᱟᱹᱨᱩᱲ ᱠᱚ ᱧᱟᱯᱟᱢ ᱫᱟᱲᱮᱭᱟᱠᱚ ᱢᱟ᱾ Okay, thank you so much. ᱢᱮᱞᱟ ᱛᱤᱭᱟᱹᱜᱚᱜ ᱠᱟᱱ ᱠᱚᱲᱟ ᱠᱩᱲᱤ ᱠᱩᱨᱤᱭᱟᱹᱜ ᱠᱟᱱ, ᱢᱮᱞᱟᱢ ᱪᱟᱞᱟᱜᱼᱟ, ᱛᱤᱨᱮ ᱞᱟᱹᱰᱩᱢ ᱯᱟᱲᱟᱜᱼᱟ᱾ ᱫᱮᱵᱤ ᱢᱮᱞᱟ ᱛᱤᱭᱟᱹᱜᱚᱜ ᱠᱟᱱ ᱠᱚᱲᱟ ᱠᱩᱲᱤ ᱠᱩᱨᱤᱭᱟᱹᱜ ᱠᱟᱱ, ᱢᱮᱞᱟᱢ ᱪᱟᱞᱟᱜᱼᱟ, ᱛᱤᱨᱮ ᱞᱟᱹᱰᱩᱢ ᱯᱟᱲᱟᱜᱼᱟ᱾ ᱩᱥᱩᱞ ᱪᱟᱹᱴᱠᱤ ᱦᱚᱨᱚᱜᱽ ᱢᱮᱥᱮ, ᱦᱚᱴ ᱰᱨᱮᱥ ᱞᱟᱫᱮ ᱢᱮᱥᱮ, ᱢᱮᱞᱟᱢ ᱪᱟᱞᱟᱜᱼᱟ᱾